ᱡᱚᱦᱟᱨ ᱜᱮ ᱜᱟᱛᱮ ᱠᱚ, ᱛᱤᱦᱤᱧ ᱢᱤᱫᱴᱮᱱ ᱱᱚᱝᱠᱟᱱᱟᱜ ᱵᱚᱱ ᱠᱟᱛᱷᱟᱭᱟ, ᱭᱟ ᱵᱚᱱ ᱥᱮᱨᱮᱧᱟ᱾ ᱥᱮᱫᱟᱭ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱦᱟᱸ ᱫᱚ ᱥᱟᱛ ᱠᱚᱲᱟ ᱥᱟᱛ ᱠᱩᱲᱤ ᱠᱚ ᱛᱟᱦᱮᱸ ᱠᱟᱱᱟ, ᱟᱨ ᱩᱱᱠᱩ ᱡᱤᱭᱚᱱ ᱚᱠᱛᱮ ᱡᱟᱦᱟᱸ ᱪᱟᱯᱟᱠᱤᱭᱟᱹ ᱵᱟᱲᱮ ᱵᱩᱴᱟᱹ ᱨᱮᱠᱚ ᱡᱷᱤᱞᱟᱹ ᱮᱱᱮᱡ ᱞᱮᱱᱟ, ᱩᱱ ᱚᱠᱛᱮ ᱡᱟᱦᱟᱸ ᱠᱚ ᱟᱠᱚᱣᱟᱜ ᱡᱟᱹᱛᱤ ᱯᱟᱹᱨᱤᱥ ᱠᱚ ᱠᱩᱞᱤ ᱠᱟᱱ ᱛᱟᱦᱮᱱᱟ, ᱩᱱ ᱡᱚᱠᱷᱮᱡ ᱨᱮᱭᱟᱜ ᱥᱮᱨᱮᱧ ᱛᱤᱱᱟᱹᱜ ᱵᱚᱱ ᱫᱟᱲᱮᱭᱟᱜᱼᱟ ᱵᱚᱱ ᱪᱮᱥᱴᱟᱭᱟ, ᱵᱷᱩᱞ ᱦᱩᱭᱩᱜ ᱠᱷᱟᱱ ᱵᱚᱱ ᱤᱠᱟᱹ ᱠᱟᱹᱧᱟ᱾ ᱛᱚ ᱢᱟ ᱵᱚᱱ ᱮᱛᱚᱦᱚᱵ ᱞᱮᱜᱮ᱾ ᱛᱟᱦᱟᱨᱮ ᱛᱟᱭ ᱱᱟᱱᱟ ᱛᱟᱨ ᱱᱟᱭ, ᱛᱟᱦᱟᱨᱮ ᱛᱟᱭ ᱱᱟᱱᱟ ᱦᱳ, ᱛᱟᱦᱟᱨᱮ ᱛᱟᱭ ᱱᱟᱱᱟ ᱛᱟᱨ ᱱᱟ, ᱛᱟᱦᱟᱨᱮ ᱛᱟᱭ ᱱᱟᱭ ᱱᱟᱱᱟ ᱦᱳ᱾ ᱩᱱ ᱚᱠᱛᱮ ᱡᱟᱦᱟᱸ ᱠᱩᱲᱤ ᱠᱤᱱ ᱠᱤᱱ ᱠᱩᱞᱤ ᱞᱟᱦᱟ ᱞᱮᱜᱼᱟ, ᱰᱟᱦᱟᱨ ᱫᱷᱩᱲᱤ ᱵᱮᱱ ᱥᱤᱭᱳᱜ ᱠᱟᱱ ᱡᱟ ᱠᱚᱲᱟ ᱠᱤᱱ, ᱰᱟᱦᱟᱨ ᱫᱷᱩᱲᱤ ᱵᱮᱱ ᱥᱤᱭᱳᱜ ᱠᱟᱱ ᱡᱟ ᱠᱚᱲᱟ ᱠᱤᱱ, ᱱᱟᱵᱮᱱ ᱨᱮᱱᱟᱝ ᱡᱟᱹᱛᱤ ᱯᱟᱹᱛᱤ ᱞᱟᱹᱭ ᱛᱟᱵᱮᱱ ᱭᱟ ᱠᱚᱲᱟ ᱠᱤᱱ᱾ ᱚ ᱱᱟᱵᱮᱱ ᱨᱮᱱᱟᱝ ᱡᱟᱹᱛᱤ ᱯᱟᱹᱛᱤ ᱞᱟᱹᱭ ᱛᱟᱵᱮᱱ ᱭᱟ ᱠᱚᱲᱟ ᱠᱤᱱ᱾ ᱟᱫᱚ ᱩᱱ ᱚᱠᱛᱮ ᱠᱚᱲᱟ ᱠᱤᱱ ᱠᱤᱱ ᱢᱮᱱᱫᱟ, ᱛᱟᱦᱟᱨᱮ ᱛᱟᱭ ᱱᱟᱱᱟ ᱛᱟᱨ ᱱᱟᱭ, ᱛᱟᱦᱟᱨᱮ ᱛᱟᱭ ᱱᱟᱱᱟ ᱦᱳ, ᱛᱟᱦᱟᱨᱮ ᱛᱟᱭ ᱱᱟᱱᱟ ᱛᱟᱨ ᱱᱟ, ᱛᱟᱦᱟᱨᱮ ᱛᱟᱭᱱᱟᱭᱱᱟ᱾ ᱱᱟᱹᱞᱤᱧ ᱨᱮᱱᱟᱝ ᱡᱟᱹᱛᱤ ᱯᱟᱹᱨᱤᱥ ᱵᱮᱱ ᱧᱟᱢ ᱠᱟᱱᱟ ᱠᱩᱲᱤ ᱠᱤᱱ᱾ ᱱᱟᱹᱞᱤᱧ ᱨᱮᱱᱟᱝ ᱡᱟᱹᱛᱤ ᱯᱟᱹᱨᱤᱥ ᱵᱮᱱ ᱧᱟᱢ ᱠᱟᱱᱟ ᱠᱩᱲᱤ ᱠᱤᱱ᱾ ᱱᱟᱹᱞᱤᱧ ᱨᱮᱱᱟᱝ ᱡᱟᱹᱛᱤ ᱯᱟᱹᱨᱤᱥ ᱦᱮᱸᱥᱮᱞ ᱯᱟᱭᱲᱟ ᱠᱚᱪᱮ ᱠᱟᱲᱵᱟ ᱡᱟᱹᱛᱤ ᱛᱟᱹᱞᱤᱧ ᱱᱟ ᱠᱩᱲᱤ ᱠᱤᱱ᱾ ᱱᱟᱹᱞᱤᱧ ᱨᱮᱱᱟᱝ ᱡᱟᱹᱛᱤ ᱯᱟᱹᱨᱤᱥ ᱦᱮᱸᱥᱮᱞ ᱯᱟᱭᱲᱟ ᱠᱚᱪᱮ ᱠᱟᱲᱵᱟ ᱡᱟᱹᱛᱤ ᱛᱟᱹᱞᱤᱧ ᱱᱟ ᱠᱩᱲᱤ᱾ ᱟᱫᱚ ᱠᱚᱲᱟ ᱠᱤᱱ ᱯᱟᱹᱨᱤ, ᱩᱱᱠᱤᱱ ᱠᱩᱲᱤ ᱠᱤᱱᱟᱜ ᱯᱟᱹᱨᱤᱥ ᱠᱤᱱ ᱠᱷᱚᱡᱽ ᱠᱟᱱᱟ᱾ ᱟᱫᱚ ᱩᱱᱠᱤᱱ ᱱᱚᱝᱠᱟ ᱠᱤᱱ ᱥᱮᱨᱮᱧ ᱫᱟ᱾ ᱥᱩᱡ ᱫᱟ ᱰᱟᱹᱰᱤ ᱫᱟ ᱵᱮᱱᱮ ᱞᱩᱞᱩ ᱠᱟᱱᱟ ᱠᱩᱲᱤ ᱠᱤᱱ᱾ ᱥᱩᱡ ᱫᱟ ᱰᱟᱹᱰᱤ ᱫᱟ ᱵᱮᱱᱮ ᱞᱩᱞᱩ ᱠᱟᱱᱟ ᱠᱩᱲᱤ ᱠᱤᱱ᱾ ᱱᱟᱵᱮᱱ ᱨᱮᱱᱟᱝ ᱡᱟᱹᱛᱤ ᱯᱟᱹᱨᱤᱥ ᱞᱟᱹᱭ ᱛᱟᱵᱮᱱᱟ ᱠᱩᱲᱤ ᱠᱤᱱ᱾ ᱚ ᱱᱟᱵᱮᱱ ᱨᱮᱱᱟᱝ ᱡᱟᱹᱛᱤ ᱯᱟᱹᱨᱤᱥ ᱞᱟᱹᱭ ᱛᱟᱵᱮᱱᱟ ᱠᱩᱲᱤ ᱠᱤᱱ᱾ ᱥᱮᱨᱮᱧ ᱨᱮᱱᱟᱝ ᱡᱟᱹᱛᱤ ᱯᱟᱹᱨᱤᱥ ᱵᱮᱱ ᱧᱟᱢ ᱠᱟᱱᱭᱟ ᱠᱚᱲᱟ ᱠᱤᱱ᱾ ᱱᱟᱹᱞᱤᱧ ᱨᱮᱱᱟᱝ ᱡᱟᱹᱛᱤ ᱯᱟᱹᱨᱤᱥ ᱧᱟᱢ ᱠᱟᱱᱭᱟ ᱠᱚᱲᱟ ᱠᱤᱱ᱾ ᱱᱟᱹᱞᱤᱧ ᱨᱮᱱᱟᱝ ᱡᱟᱹᱛᱤ ᱯᱟᱹᱨᱤᱥ ᱠᱤᱛᱟᱹ ᱠᱟᱹᱰᱦᱩᱢ ᱨᱮᱭᱟᱲ ᱠᱟᱸᱰᱟ ᱡᱟᱹᱛᱤ ᱛᱟᱹᱞᱤᱧ ᱡᱟ ᱠᱚᱲᱟ ᱠᱤᱱ᱾ ᱦᱚ ᱱᱟᱹᱞᱤᱧ ᱨᱮᱱᱟᱝ ᱡᱟᱹᱛᱤ ᱯᱟᱹᱨᱤᱥ ᱠᱤᱛᱟᱹ ᱠᱟᱹᱰᱦᱩᱢ ᱨᱮᱭᱟᱲ ᱠᱟᱸᱰᱟ ᱡᱟᱹᱛᱤ ᱛᱟᱹᱞᱤᱧ ᱭᱟ ᱠᱚᱲᱟ ᱠᱤᱱ᱾ ᱟᱫᱚ ᱱᱚᱜᱼᱚᱭ ᱯᱮ ᱟᱸᱡᱚᱢ ᱠᱮᱜᱼᱟ, ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱠᱩᱲᱤ ᱠᱚᱲᱟ ᱡᱟᱦᱟᱸ ᱪᱟᱯᱟᱠᱤᱭᱟᱹ ᱵᱟᱲᱮ ᱵᱩᱴᱟᱹ ᱨᱮ ᱯᱨᱚᱛᱷᱚᱢ ᱠᱚ ᱧᱟᱯᱟᱢ ᱞᱮᱱᱟ ᱡᱤᱣᱟᱹᱱ ᱠᱟᱛᱮ, ᱩᱱ ᱚᱠᱛᱮ ᱨᱮ ᱡᱟᱦᱟᱸ ᱱᱚᱣᱟ ᱟᱠᱚᱣᱟᱜ ᱫᱩᱞᱟᱹᱲ ᱥᱮᱨᱮᱧ, ᱚᱱᱛᱚᱨ ᱢᱚᱱᱮ ᱡᱤᱣᱤ ᱨᱮᱭᱟᱜ ᱥᱮᱨᱮᱧ ᱠᱚ ᱥᱮᱨᱮᱧ ᱡᱚᱝ ᱠᱟᱱ ᱛᱟᱦᱮᱱᱟ ᱱᱚᱝᱠᱟ᱾ ᱟᱫᱚ ᱛᱤᱱᱟᱹᱜ ᱤᱧ ᱫᱟᱲᱮᱭᱟᱜᱼᱟ ᱟᱨ ᱵᱟᱹᱧ ᱫᱟᱲᱮᱭᱟᱜᱼᱟ, ᱚᱱᱟ ᱞᱟᱹᱜᱤᱫ ᱫᱚ ᱤᱠᱟᱹᱧ ᱠᱷᱚᱡᱟ᱾ ᱛᱚ ᱡᱟᱦᱟᱸ ᱛᱤᱱᱟᱹᱜ ᱜᱮ ᱵᱟ ᱡᱩᱫᱤᱧ ᱫᱟᱲᱮᱭᱟᱜ ᱠᱟᱱᱟ, ᱮᱱᱠᱷᱟᱱ ᱵᱷᱤᱰᱤᱭᱳ ᱞᱟᱭᱤᱠ ᱯᱮ ᱟᱨ ᱥᱮᱭᱟᱨ ᱛᱟᱵᱚᱱ ᱯᱮ ᱟᱨ ᱠᱚᱢᱮᱱᱴ ᱯᱮ, ᱛᱤᱱᱟᱹᱜ ᱚᱠᱟ ᱴᱷᱮᱡ ᱵᱷᱩᱞ ᱦᱩᱭᱩᱜ ᱠᱟᱱᱟ, ᱵᱟᱹᱲᱤᱡ ᱦᱩᱭᱩᱜ ᱠᱟᱱᱟ, ᱵᱟᱹᱭ ᱵᱟᱹᱭ ᱛᱮᱵᱚᱱ ᱥᱩᱫᱷᱨᱟᱹᱣᱟ᱾ ᱛᱚ ᱢᱚᱱᱮ ᱦᱩᱭ ᱠᱟᱱᱟ ᱡᱮ ᱵᱚᱞᱮ ᱡᱟᱦᱟᱸ ᱛᱤᱱᱟᱹᱜ ᱟᱵᱚᱣᱟᱜ ᱯᱟᱹᱦᱤᱞ ᱨᱮᱱᱟᱜ ᱥᱮᱨᱮᱧ ᱛᱟᱦᱮᱸ ᱠᱟᱱᱟ, ᱚᱱᱟ ᱵᱚᱱ ᱛᱤᱱᱟᱹᱜ ᱵᱚᱱ ᱫᱟᱲᱮᱭᱟᱜ ᱵᱚᱱ ᱪᱮᱥᱴᱟᱭᱟ, ᱟᱵᱚ ᱠᱚ ᱛᱟᱞᱟ ᱨᱮᱵᱚᱱ ᱥᱚᱫᱚᱨᱟ᱾ ᱛᱚ ᱢᱟ ᱮᱱᱠᱷᱟᱱ ᱪᱮᱱᱮᱞ ᱥᱟᱵᱥᱠᱨᱟᱭᱤᱵ ᱯᱮ᱾